ᱚᱠᱚᱭ ᱪᱚ ᱤᱧᱮ ᱠᱩᱞᱤᱭᱤᱧ ᱠᱟᱱ ᱛᱟᱦᱮᱱ ᱡᱮ ᱫᱩᱠ ᱨᱮᱭᱟᱝ ᱫᱟᱢ ᱛᱤᱱᱟᱹᱜ ᱢᱮᱱᱟᱜᱼᱟ᱾ ᱤᱧ ᱦᱚᱸ ᱞᱟᱸᱫᱟ ᱦᱟᱛᱤᱧ ᱞᱟᱹᱭᱟᱫ ᱫᱮᱭᱟ, "ᱫᱟᱫᱟ, ᱤᱧ ᱵᱟᱹᱧ ᱵᱟᱲᱟᱭᱟ, ᱪᱮᱫᱟᱜ ᱪᱮ ᱤᱧ ᱦᱚᱲ ᱯᱚᱞᱟᱛᱮ ᱚᱱᱟ ᱠᱚ ᱤᱢᱟᱹᱧ ᱠᱟᱱᱟ᱾" ᱨᱟᱹᱜᱤ ᱢᱟ ᱩᱱ ᱡᱚᱦᱚᱜ ᱵᱩᱡᱷᱟᱹᱜᱼᱟ, ᱡᱟᱦᱟᱸ ᱡᱚᱦᱚᱜ ᱢᱤᱫ ᱦᱚᱲ ᱟᱢ ᱱᱟᱥᱮᱱᱟᱜ ᱦᱚᱸ ᱵᱟᱭ ᱵᱩᱡᱷᱟᱹᱣ ᱫᱟᱲᱮᱭᱟᱢᱟ ᱟᱨ ᱟᱢ ᱩᱱᱤ ᱢᱤᱫ ᱡᱤᱵᱚᱱᱮᱢ ᱵᱷᱟᱹᱵᱤᱭᱮ ᱠᱟᱱ ᱛᱟᱦᱮᱱ᱾ ᱟᱨ ᱤᱠᱷᱟᱹᱱ ᱡᱟᱦᱟᱸ ᱡᱚᱦᱚᱜ ᱜᱮ ᱤᱧ ᱥᱟᱶ ᱪᱮᱫ ᱱᱟᱯᱟᱭ ᱦᱩᱭᱩᱜ ᱢᱟᱲᱟᱝ ᱨᱮ ᱡᱟᱦᱟᱱᱟᱜ ᱜᱮ ᱠᱷᱟᱨᱟᱯ ᱦᱩᱭᱩᱜ ᱠᱟᱱᱟ᱾ ᱵᱚᱭᱦᱟ, ᱡᱩᱫᱤ ᱟᱢ ᱥᱟᱶ ᱦᱚᱸ ᱱᱚᱝᱠᱟ ᱜᱮ ᱦᱩᱭᱩᱜ ᱠᱟᱱᱟ, ᱮᱱᱠᱷᱟᱱ ᱟᱞᱚᱢ ᱟᱹᱲᱤᱥᱚᱜᱼᱟ, ᱪᱮᱫᱟᱜ ᱪᱮ ᱱᱤᱭᱟᱹ ᱛᱟᱭᱚᱢ ᱟᱢ ᱥᱟᱶ ᱦᱚᱸ ᱱᱟᱯᱟᱭ ᱦᱩᱭᱩᱜᱼᱟ ᱱᱟᱦᱟᱜ᱾ ᱵᱟᱲᱟᱭᱟᱢ ᱟᱢ, ᱱᱚᱰᱮ ᱚᱠᱚᱭ ᱦᱚᱸ ᱫᱤᱱ ᱦᱤᱞᱳᱜ ᱫᱚ ᱢᱤᱫ ᱞᱮᱠᱟ ᱫᱚ ᱵᱟᱠᱚ ᱛᱟᱦᱮᱱᱟ᱾ ᱥᱚᱢᱚᱭ, ᱥᱤᱪᱩᱭᱮᱥᱚᱱ ᱟᱨ ᱵᱟᱝ ᱦᱚᱲ ᱵᱚᱫᱚᱞᱚᱜ ᱞᱟᱹᱜᱤᱫ ᱠᱚ ᱡᱩᱨᱤ ᱜᱮᱭᱟ᱾ ᱟᱨ ᱢᱤᱫᱴᱤᱡ ᱠᱟᱛᱷᱟ ᱟᱢ ᱦᱚᱸᱢ ᱵᱟᱲᱟᱭ ᱜᱮᱭᱟ ᱵᱚᱭᱦᱟ, ᱟᱵᱚ ᱡᱟᱦᱟᱸᱭ ᱦᱚᱲ ᱜᱮ ᱟᱵᱚᱣᱟᱜ ᱟᱥᱟ ᱛᱮᱜᱮ ᱵᱚ ᱠᱩᱥᱤᱭᱟᱭᱟ, ᱢᱮᱱᱠᱷᱟᱱ ᱟᱵᱚ ᱟᱵᱚᱣᱟᱜ ᱟᱥᱟ ᱛᱮ ᱵᱟᱵᱚ ᱦᱤᱲᱤᱧ ᱫᱟᱲᱮᱭᱟᱭᱟ᱾ ᱵᱟᱲᱟᱭ ᱜᱮᱭᱟᱢ ᱟᱢ ᱦᱚᱸ, ᱵᱟᱢ ᱩᱭᱦᱟᱹᱨᱮ ᱠᱷᱟᱱ ᱩᱱᱤ ᱨᱮᱡ ᱢᱮᱜᱮᱭᱟᱭ ᱪᱟᱸᱫᱚ ᱵᱚᱸᱜᱟ᱾ ᱚᱱᱟ ᱥᱚᱢᱚᱭ ᱦᱩᱭᱮᱱ ᱟᱨ ᱵᱟᱝ ᱦᱚᱲ᱾ ᱦᱚᱲ ᱠᱚ ᱢᱮᱱ ᱜᱮᱭᱟ, ᱡᱟᱦᱟᱸᱭ ᱜᱮ ᱡᱩᱫᱤ ᱟᱢᱟᱜ ᱡᱤᱵᱚᱱ ᱠᱷᱚᱱ ᱢᱤᱫ ᱦᱚᱲᱮ ᱥᱟᱦᱟᱭᱮᱱ ᱠᱷᱟᱱ, ᱟᱢᱟᱜ ᱡᱤᱵᱚᱱ ᱫᱚ ᱵᱟᱭ ᱪᱟᱵᱟ ᱩᱛᱟᱹᱨᱚᱜ ᱠᱟᱱᱟ᱾ ᱦᱚᱸ, ᱤᱧ ᱦᱚᱸᱧ ᱢᱟᱱᱟᱣ ᱠᱟᱱ ᱜᱮᱭᱟ, ᱡᱤᱵᱚᱱ ᱫᱚ ᱵᱟᱭ ᱪᱟᱵᱟ ᱩᱛᱟᱹᱨᱚᱜᱼᱟ᱾ ᱟᱨ ᱤᱠᱷᱟᱹᱱ ᱱᱚᱣᱟ ᱦᱚᱸ ᱥᱟᱹᱨᱤ ᱜᱮᱭᱟ, ᱟᱡ ᱛᱟᱭᱚᱢ ᱦᱟᱡᱟᱨ ᱦᱚᱲ ᱠᱚ ᱦᱤᱡᱩᱜ ᱨᱮᱦᱚᱸ, ᱟᱡᱟᱜ ᱡᱟᱭᱜᱟ ᱫᱚ ᱵᱟᱠᱚ ᱯᱩᱨᱩᱱ ᱫᱟᱲᱮᱭᱟᱜᱼᱟ᱾ ᱟᱨ ᱢᱩᱪᱟᱹᱫ ᱨᱮ ᱢᱤᱫᱴᱤᱡ ᱠᱟᱛᱷᱟᱧ ᱢᱮᱱᱟ ᱵᱚᱭᱦᱟ, ᱡᱩᱫᱤ ᱟᱢ ᱡᱟᱦᱟᱸᱭᱮ ᱫᱩᱞᱟᱹᱲᱮᱫ ᱢᱮᱭᱟ ᱟᱨ ᱩᱱᱤ ᱜᱮ ᱡᱩᱫᱤ ᱟᱢᱮ ᱮᱜᱮᱨᱮᱫ ᱢᱮᱭᱟ ᱟᱨᱮ ᱰᱟᱣᱩᱴᱮᱫ ᱢᱮᱭᱟ, ᱮᱱᱠᱷᱟᱱ ᱫᱚ ᱟᱞᱚᱢ ᱵᱷᱟᱹᱵᱤᱭᱟ ᱡᱮ ᱩᱱᱤ ᱟᱢ ᱵᱟᱭ ᱫᱩᱞᱟᱹᱲᱮᱫ ᱢᱮᱭᱟ᱾ ᱦᱚᱸ, ᱮᱱᱠᱷᱟᱱ ᱱᱚᱣᱟ ᱩᱭᱦᱟᱹᱨ ᱢᱮ ᱡᱮ ᱩᱱᱤ ᱟᱢ ᱵᱟᱭ ᱟᱫ ᱥᱟᱱᱟᱭᱮ ᱠᱟᱱᱟ᱾ ᱪᱮᱫᱟᱜ ᱪᱮ ᱫᱩᱞᱟᱹᱲ ᱨᱮ ᱩᱱᱠᱩ ᱦᱚᱲ ᱠᱚ ᱰᱟᱣᱩᱴᱟ ᱟᱨ ᱠᱚ ᱮᱜᱮᱨᱟ, ᱡᱟᱦᱟᱸᱭ ᱟᱢ ᱟᱡᱟᱜ ᱚᱱᱛᱚᱨ ᱡᱤᱣᱤ ᱠᱷᱚᱱᱮ ᱫᱩᱞᱟᱹᱲᱟᱢ ᱠᱟᱱᱟ᱾